ᱨᱟᱭ ᱠᱟᱠᱟᱲᱣᱟᱜ ᱞᱮᱠᱟ ᱱᱩᱭ ᱦᱚᱸ ᱴᱟᱴᱠᱟ ᱜᱮ ᱨᱩᱯᱮ ᱵᱚᱫᱚᱞᱚᱜᱼᱟ, ᱵᱟᱢ ᱪᱤᱱᱦᱟᱹᱣ ᱜᱚᱫ ᱫᱟᱲᱮᱭᱟᱭᱟ᱾ ᱟᱫᱚ ᱨᱚᱜᱷᱩᱱᱟᱛᱷ ᱫᱟᱫᱟ᱾ ᱤᱧ ᱯᱟᱦᱴᱟ ᱠᱷᱚᱱ ᱡᱚᱛᱚ ᱜᱮ ᱵᱟ ᱡᱚᱦᱟᱨ, ᱵᱟᱹᱵᱩ ᱪᱟᱞᱟᱜ ᱠᱟᱱᱟ ᱛᱚᱵᱮ᱾ ᱦᱳᱭ ᱛᱚᱵᱮ ᱢᱟ᱾ ᱱᱟᱯᱟᱭ ᱛᱮᱜᱮ ᱥᱮᱴᱮᱨᱚᱜ ᱢᱟ᱾ ᱦᱳᱭ᱾ ᱚᱱᱮ ᱚᱱᱠᱟ ᱛᱟᱵᱚᱱ ᱦᱟᱸᱜ ᱯᱨᱳᱢᱳ ᱵᱷᱤᱰᱤᱭᱳ ᱢᱟ ᱱᱟᱦᱟᱜ ᱢᱮ 1 ᱛᱟᱹᱨᱤᱠᱷ ᱦᱤᱞᱳᱜ ᱨᱤᱞᱤᱡᱚᱜ ᱠᱟᱱᱟ ᱛᱟᱵᱚᱱ, ᱟᱨ ᱯᱩᱨᱟᱹ ᱯᱷᱩᱞ ᱵᱷᱤᱰᱤᱭᱳ ᱫᱚ ᱱᱟᱦᱟᱜ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱱᱚᱣᱟ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱟᱞᱵᱚᱢ ᱵᱤᱥᱚᱭ ᱵᱟᱨᱮ ᱛᱮᱢᱟ ᱱᱚᱣᱟ ᱢᱟᱲᱟᱝ ᱵᱷᱤᱰᱤᱭᱳ ᱨᱮ ᱚᱱᱮ ᱚᱱᱠᱟᱧ ᱞᱟᱹᱭᱮᱫ ᱯᱮᱭᱟ ᱛᱟᱵᱚᱱ, ᱢᱮ 1 ᱛᱟᱹᱨᱤᱠᱷ ᱱᱟᱦᱟᱜ ᱯᱩᱨᱟᱹ ᱪᱟᱸᱫᱚ ᱨᱟᱠᱟᱵ ᱥᱟᱶ ᱛᱮᱜᱮ ᱱᱟᱦᱟᱜ ᱯᱩᱨᱟᱹ ᱯᱨᱳᱢᱳ ᱵᱷᱤᱰᱤᱭᱳ ᱫᱚ ᱱᱟᱦᱟᱜ ᱯᱩᱨᱟᱹ ᱟᱯᱞᱳᱰ ᱦᱩᱭᱩᱜ ᱠᱟᱱᱟ ᱱᱚᱣᱟ ᱪᱮᱱᱮᱞ ᱨᱮᱜᱮ ᱛᱟᱵᱚᱱ᱾ ᱟᱨ ᱯᱷᱩᱞ ᱵᱷᱤᱰᱤᱭᱳ ᱱᱟᱦᱟᱜ ᱯᱩᱨᱟᱹ ᱰᱮᱴ ᱫᱚ ᱠᱚᱱᱯᱷᱟᱨᱢ ᱢᱮᱱᱟᱜᱼᱟ, ᱟᱫᱚ ᱵᱷᱤᱰᱤᱭᱳ ᱨᱮ ᱛᱚᱸᱜᱮ ᱛᱟᱦᱮᱱ ᱯᱮ ᱱᱟᱦᱟᱜ, ᱱᱤᱦᱟᱹᱛ ᱜᱮᱧ ᱞᱟᱹᱭ ᱟᱯᱮ ᱠᱟᱱᱟ᱾ ᱟᱨ ᱢᱩᱲ ᱠᱟᱛᱷᱟ ᱱᱚᱣᱟ ᱛᱟᱵᱚᱱ ᱦᱩᱭᱩᱜ ᱠᱟᱱᱟ, ᱢᱟᱱᱮ ᱤᱧ ᱴᱷᱮᱱ ᱜᱮ ᱱᱟᱦᱟᱜ ᱦᱟᱨᱛᱟ ᱠᱚᱨᱛᱟ ᱵᱤᱫᱷᱟᱛᱟ ᱵᱟᱝ ᱤᱫᱤ ᱛᱮ ᱱᱟᱦᱟᱜ ᱱᱚᱣᱟ ᱪᱮᱱᱮᱞ ᱨᱮ ᱵᱷᱤᱰᱤᱭᱳ ᱞᱚᱜᱚᱱ ᱵᱟᱹᱧ ᱟᱯᱞᱳᱰ ᱫᱟᱲᱮᱭᱟᱫᱼᱟ᱾ ᱟᱨ ᱪᱷᱳᱴᱩ ᱥᱟᱨ ᱛᱟᱠᱚ ᱩᱱᱠᱩ ᱦᱚᱸ ᱟᱹᱰᱤ ᱰᱷᱮᱨ ᱯᱨᱚᱡᱮᱠᱴ ᱠᱚᱠᱚ ᱥᱟᱵ ᱠᱟᱜᱼᱟ, ᱚᱱᱟ ᱤᱫᱤ ᱛᱮ ᱯᱟᱞᱮ ᱞᱚᱜᱚᱱ ᱵᱷᱤᱰᱤᱭᱳ ᱵᱟᱠᱚ ᱮᱢ ᱫᱟᱲᱮᱭᱟᱫᱤᱧ ᱛᱮ ᱱᱟᱦᱟᱜ ᱤᱧ ᱦᱚᱸ ᱞᱚᱜᱚᱱ ᱵᱟᱹᱧ ᱟᱯᱞᱳᱰ ᱫᱟᱲᱮ ᱟᱠᱟᱫᱼᱟ᱾ ᱟᱫᱚ ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ ᱛᱟᱵᱚᱱ, ᱪᱮᱫᱟᱜ ᱥᱮ ᱟᱹᱰᱤ ᱞᱮᱴ ᱦᱩᱭᱱᱟ, ᱪᱮᱫᱟᱜ ᱥᱮ ᱟᱯᱮ ᱦᱚᱸ ᱟᱹᱰᱤ ᱛᱟᱺᱜᱤ ᱨᱮ ᱟᱹᱰᱤ ᱫᱤᱱ ᱠᱷᱚᱱᱟᱜ ᱢᱮᱱᱟᱜ ᱯᱮᱭᱟ᱾ ᱟᱨ ᱤᱧ ᱦᱚᱸ ᱫᱩᱠᱤᱧ ᱵᱩᱡᱷᱟᱹᱣᱮᱫᱼᱟ, ᱤᱧ ᱴᱷᱮᱱ ᱪᱮᱫ ᱡᱤᱱᱤᱥ ᱦᱚᱸ ᱵᱟᱹᱪᱩᱜᱼᱟ, ᱚᱱᱟ ᱵᱷᱤᱰᱤᱭᱳ ᱱᱤᱛᱚᱜ ᱫᱷᱟᱹᱵᱤᱡ ᱛᱮ ᱵᱟᱹᱧ ᱧᱟᱢ ᱟᱠᱟᱫᱼᱟ᱾ ᱪᱮ ᱯᱷᱩᱞ ᱵᱷᱤᱰᱤᱭᱳ ᱯᱨᱳᱢᱳ ᱢᱟ ᱧᱟᱢ ᱟᱠᱟᱱᱟ, ᱯᱨᱳᱢᱳ ᱢᱟ ᱱᱟᱦᱟᱜ ᱯᱩᱨᱟᱹ 1 ᱛᱟᱹᱨᱤᱠᱷ ᱢᱟ ᱱᱟᱦᱟᱜ ᱯᱩᱨᱟᱹ ᱴᱷᱟᱹᱣᱠᱟᱹ ᱜᱮᱭᱟ ᱱᱟᱦᱟᱜ, ᱟᱨ ᱨᱤᱞᱤᱡᱽ ᱰᱮᱴ ᱦᱚᱸ ᱱᱟᱦᱟᱜ ᱯᱩᱨᱟᱹ ᱠᱚᱱᱯᱷᱟᱨᱢ ᱟᱠᱟᱱᱟ ᱛᱟᱵᱚᱱ᱾ ᱟᱫᱚ ᱛᱚᱸᱜᱮ ᱱᱟᱦᱟᱜ ᱛᱟᱦᱮᱱ ᱯᱮ, ᱱᱤᱦᱟᱹᱛ ᱜᱤᱧ ᱞᱟᱹᱭ ᱟᱯᱮ ᱠᱟᱱᱟ᱾ ᱟᱫᱚ ᱴᱟᱭᱤᱢ ᱫᱚ ᱱᱟᱦᱟᱜ ᱱᱤᱛᱚᱜ ᱫᱚ ᱥᱟᱰᱮ ᱠᱟᱱᱟ 10:34, ᱟᱨ ᱤᱧ ᱦᱚᱸ ᱱᱟᱦᱟᱜ ᱛᱮᱦᱮᱧ ᱫᱚ ᱴᱟᱴᱟ ᱵᱟᱡᱟᱨ ᱛᱮ ᱱᱟᱦᱟᱜ ᱨᱮᱞᱟᱣ ᱥᱮᱴᱮᱨ ᱩᱛᱟᱹᱨ ᱦᱩᱭᱩᱜᱼᱟ᱾ ᱤᱧ ᱦᱚᱸ ᱡᱟᱸᱜᱟ ᱨᱮ ᱛᱟᱦᱮᱸ ᱤᱫᱤ ᱛᱮ ᱱᱟᱦᱟᱜ ᱫᱤᱱ ᱜᱮ ᱦᱤᱡᱩᱜ ᱥᱮᱱᱚᱜ ᱦᱩᱭᱟᱹᱧ ᱠᱟᱱᱟ ᱛᱟᱵᱚᱱ᱾ ᱱᱚᱣᱟ ᱥᱟᱹᱨᱫᱤ ᱥᱤᱛᱩᱝ ᱨᱮ ᱚᱱᱠᱟ ᱠᱚᱥᱴᱚ ᱵᱩᱡᱷᱟᱹᱜ ᱠᱟᱱᱟ, ᱵᱟᱫᱽᱫᱷᱚ ᱛᱮ ᱤᱧ ᱦᱚᱸ ᱦᱮᱡ ᱯᱟᱲᱟᱣᱟᱹᱧ ᱠᱟᱱᱟ᱾ ᱟᱹᱰᱤ ᱫᱩᱠᱮᱢ ᱵᱩᱡᱷᱟᱹᱜᱼᱟ᱾ ᱱᱚᱜᱼᱚ ᱱᱚᱝᱠᱟ ᱥᱤᱛᱩᱝ ᱢᱟ ᱛᱟᱵᱚᱱ ᱥᱤᱛᱩᱝ, ᱡᱟᱨᱟᱞ ᱡᱟᱨᱟᱞ ᱥᱤᱛᱩᱝ᱾ ᱪᱟᱸᱫᱚ ᱵᱚᱸᱜᱟ ᱱᱚᱣᱟ ᱫᱷᱟᱹᱨᱛᱤ ᱫᱚ ᱢᱟᱱᱮ ᱱᱚᱝᱠᱟ ᱜᱮ ᱡᱩᱫᱤ ᱟᱨᱦᱚᱸ ᱢᱟᱱᱮ ᱠᱚᱱᱴᱤᱱᱤᱭᱩ 2-3 ᱢᱟᱥ ᱜᱟᱱᱮ ᱥᱤᱛᱩᱝ ᱟᱠᱟᱫ ᱠᱷᱟᱱ ᱫᱚ ᱚᱱᱟ ᱫᱷᱟᱹᱨᱛᱤ ᱫᱚ ᱨᱚᱸᱜᱚ ᱜᱚᱫ ᱠᱟᱜᱼᱟ, ᱚᱱᱠᱟ ᱵᱩᱡᱷᱟᱹᱣ ᱜᱚᱫᱚᱜ ᱠᱟᱱᱟ ᱛᱟᱵᱚᱱ᱾ ᱟᱫᱚ ᱥᱤᱛᱩᱝ ᱫᱤᱱ ᱢᱟ ᱥᱤᱛᱩᱝ ᱜᱮᱭᱟ, ᱟᱨ ᱥᱤᱛᱩᱝ ᱫᱤᱱ ᱢᱟ ᱩᱫᱽᱜᱟᱹᱨ ᱵᱚᱱᱟ, ᱨᱟᱵᱟᱝ ᱫᱤᱱ ᱠᱷᱟᱱ ᱢᱟ ᱨᱟᱵᱟᱝ ᱵᱚᱱᱟ, ᱡᱟᱹᱯᱩᱫ ᱫᱤᱱ ᱠᱷᱟᱱ ᱢᱟ ᱫᱟᱜ ᱜᱮᱜᱼᱟᱭ ᱥᱚᱠᱛᱚ᱾ ᱪᱮᱫ ᱛᱮᱦᱚᱸ ᱢᱟᱹᱱᱢᱤ ᱡᱤᱵᱚᱱ ᱢᱟ ᱪᱮᱫ ᱛᱮᱦᱚᱸ ᱵᱟᱵᱚ ᱠᱩᱥᱤᱜᱼᱟ᱾ ᱟᱫᱚ ᱤᱧ ᱦᱚᱸ ᱫᱟᱠᱟ ᱦᱚᱸ ᱵᱟᱹᱧ ᱡᱚᱢ ᱟᱠᱟᱫ ᱛᱟᱵᱚᱱ, ᱫᱟᱠᱟ ᱠᱚ ᱡᱚᱢ ᱵᱟᱲᱟ ᱦᱩᱭᱩᱜᱼᱟ᱾ ᱟᱨ ᱤᱧ ᱦᱚᱸ ᱵᱟᱹᱭ ᱵᱟᱹᱭ ᱛᱮ ᱱᱟᱦᱟᱜ ᱥᱟᱯᱲᱟᱣ ᱡᱟᱣᱨᱟ ᱠᱟᱛᱮᱫ ᱱᱟᱦᱟᱜ ᱚᱰᱚᱠ ᱩᱛᱟᱹᱨ ᱦᱩᱭᱩᱜᱼᱟ᱾ ᱟᱨ ᱤᱧ ᱵᱟᱵᱟ ᱦᱚᱸ ᱵᱟᱲᱜᱮ ᱥᱮᱫ ᱨᱮ ᱥᱮᱱ ᱮᱱᱟ ᱯᱟᱞᱮᱫ᱾ ᱟᱫᱚ ᱯᱩᱨᱟᱹ ᱰᱤᱭᱩᱴᱤ ᱨᱮᱜᱮ ᱤᱧ ᱵᱟᱵᱟ ᱦᱚᱸᱭ ᱛᱟᱦᱮᱱ ᱠᱟᱱ ᱫᱚ᱾ ᱦᱚᱸ, ᱚᱱᱛᱮ ᱵᱟᱲᱜᱮ ᱥᱮᱫ ᱤᱧ ᱪᱟᱞᱟᱣᱟ᱾ ᱟᱨ ᱪᱮᱫ ᱞᱮᱠᱟ ᱠᱷᱚᱵᱚᱨ ᱠᱚ? ᱠᱷᱚᱵᱚᱨ ᱠᱚ ᱴᱷᱤᱠ ᱜᱮᱭᱟ, ᱰᱟᱹᱝᱨᱤ ᱜᱩᱯᱤᱧ ᱪᱟᱞᱟᱣ ᱞᱮᱱ ᱛᱟᱦᱮᱸᱫ᱾ ᱰᱟᱹᱝᱨᱤ ᱜᱩᱯᱤ? ᱰᱟᱹᱝᱨᱤ ᱟᱫᱚ ᱟᱹᱜᱩ ᱠᱮᱫ ᱠᱚᱣᱟᱢ ᱪᱮ ᱚᱱᱛᱮ ᱨᱮᱜᱮ ᱢᱮᱱᱟᱜ ᱠᱚᱣᱟ ᱵᱟᱲᱜᱮ ᱥᱮᱫ ᱨᱮ? ᱚᱱᱛᱮ ᱨᱮᱜᱮ ᱢᱮᱱᱟᱜ ᱠᱚᱣᱟ᱾ ᱦᱳᱭᱛᱚ, ᱟᱨ ᱥᱤᱛᱩᱝ ᱫᱤᱱ ᱢᱟ ᱞᱚᱜᱚᱱ ᱦᱚᱸ ᱵᱟᱠᱚ ᱵᱤᱜᱼᱟ ᱯᱟᱞᱮ ᱰᱟᱹᱝᱨᱤ ᱦᱚᱸ, ᱜᱷᱟᱥ ᱦᱚᱸ ᱵᱟᱹᱪᱩᱜ ᱫᱚ ᱵᱟᱹᱫᱽ ᱠᱚᱨᱮ᱾ ᱦᱚᱸ᱾ ᱫᱟᱠᱟ ᱠᱚᱢ ᱡᱚᱢ ᱠᱮᱜᱼᱟ ᱥᱮ ᱵᱟᱝ? ᱡᱚᱢ ᱠᱮᱜᱼᱟᱹᱧ᱾ ᱯᱩᱨᱟᱹ ᱡᱚᱢ ᱴᱟᱭᱤᱴ᱾ ᱦᱚᱸ᱾ ᱟᱭᱳ ᱫᱚ ᱚᱠᱟᱭᱱᱟᱭ? ᱵᱟᱲᱜᱮ ᱥᱮᱫ᱾ ᱟᱭᱳ ᱠᱟᱹᱴᱤᱡ ᱞᱩ ᱧᱚᱜ ᱦᱚᱪᱚᱭᱟ᱾ ᱵᱟᱲᱜᱮ ᱥᱮᱫ ᱨᱮ ᱥᱮᱱ ᱠᱟᱱᱟ᱾ ᱟᱨ ᱤᱧ ᱟᱭᱳ ᱦᱚᱸ ᱛᱟᱵᱚᱱ ᱯᱩᱨᱟᱹ ᱵᱟᱲᱜᱮ ᱥᱮᱫ ᱨᱮ ᱠᱟᱹᱢᱤ ᱵᱟᱲᱟ ᱯᱩᱨᱟᱹ ᱪᱷᱩᱴᱟᱹᱣ ᱨᱮᱜᱮ ᱢᱮᱱᱟᱭᱟ᱾ ᱤᱧ ᱫᱚ ᱚᱲᱟᱜ ᱨᱤᱧ ᱯᱟᱱᱛᱮᱭᱮᱫ ᱢᱮᱭᱟ ᱟᱨ ᱟᱢ ᱫᱚ ᱱᱚᱛᱮ ᱵᱟᱲᱜᱮ ᱥᱮᱫ ᱨᱮ ᱢᱮᱱᱟᱢᱟ, ᱟᱨ ᱚᱠᱟᱨᱤᱧ ᱧᱟᱢ ᱢᱮᱭᱟ ᱚᱸᱰᱮ ᱫᱚ? ᱟᱫᱚ ᱱᱚᱛᱮ ᱨᱮ ᱚᱱᱟ ᱯᱟᱲ ᱠᱚ ᱡᱚᱢᱟ ᱟᱨ ᱱᱚᱣᱟ ᱠᱚ ᱜᱩᱸᱰᱟᱹ ᱵᱩᱥᱩᱵ ᱢᱟᱸᱫᱮᱨᱤᱧ ᱠᱷᱟᱸᱡᱚ ᱠᱟᱜ ᱠᱟᱱᱟ᱾ ᱚ ᱦᱚᱸ᱾ ᱠᱷᱚᱛ ᱨᱮᱦᱚᱸ ᱦᱩᱭ ᱧᱚᱜᱚᱜᱼᱟ ᱵᱟᱪᱷᱟ᱾ ᱟᱨ ᱟᱲᱟᱜ ᱵᱚ ᱮᱨ ᱫᱚ ᱱᱟᱦᱟᱜ ᱟᱨᱦᱚᱸ᱾ ᱟᱲᱟᱜ? ᱦᱳᱭ᱾ ᱚᱠᱟᱨᱮ ᱵᱚ ᱮᱨᱟ? ᱮᱱᱛᱮ ᱢᱟᱸᱫᱮ ᱨᱮ ᱠᱟᱞᱚᱢ ᱵᱟᱭ ᱥᱮᱭᱟ ᱞᱮᱱᱠᱷᱟᱱ ᱫᱚ᱾ ᱦᱳᱭ ᱛᱚ, ᱦᱳᱭ ᱛᱚ᱾ ᱟᱨ ᱯᱩᱨᱟᱹ ᱢᱟᱛᱠᱚᱢ ᱦᱟᱞᱟᱝ ᱠᱚᱫᱚ ᱯᱩᱨᱟᱹ ᱪᱟᱵᱟᱭᱮᱱᱟ? ᱛᱮᱦᱮᱧ ᱛᱤᱱᱟᱹᱜ ᱢᱟᱛᱠᱚᱢ ᱦᱩᱭ ᱞᱮᱱᱟ? ᱥᱮᱨᱚᱢ ᱥᱮᱨᱚᱢ ᱜᱷᱟᱢᱞᱟ᱾ ᱚ ᱦᱚᱸ᱾ ᱚ ᱦᱚᱸ᱾ ᱟᱨ ᱛᱟᱵᱚᱱ ᱥᱤᱛᱩᱝ ᱢᱟ ᱚᱱᱮ ᱚᱱᱠᱟ ᱯᱩᱨᱟᱹ ᱡᱟᱨᱟᱞ ᱡᱟᱨᱟᱞ ᱥᱤᱛᱩᱝ᱾ ᱮᱥᱮᱞ ᱦᱚᱲ ᱡᱩᱫᱤ ᱱᱚᱣᱟ ᱥᱤᱛᱩᱝ ᱨᱮᱢ ᱛᱟᱦᱮᱸ ᱠᱟᱱᱟ, ᱱᱟᱥᱮᱱᱟᱜ ᱫᱚᱢ ᱦᱮᱸᱫᱮ ᱧᱚᱜᱚᱜ ᱜᱮᱭᱟ ᱵᱟᱪᱤᱭᱚ᱾ ᱟᱹᱰᱤ ᱠᱮᱴᱮᱡ ᱥᱤᱛᱩᱝ ᱠᱟᱱᱟ ᱛᱟᱵᱚᱱ᱾ ᱟᱫᱚ ᱴᱷᱤᱠ ᱜᱮᱭᱟ ᱟᱭᱳ, ᱪᱮᱫ ᱦᱚᱸ ᱵᱟᱝ, ᱫᱟᱠᱟ ᱜᱮ ᱞᱩ ᱧᱚᱜ ᱟᱹᱧ ᱢᱮ᱾ ᱟᱹᱰᱤ ᱵᱟᱝ ᱴᱷᱤᱠ ᱨᱮᱸᱜᱮᱡ ᱤᱧ ᱠᱟᱱᱟ᱾ ᱟᱢ ᱛᱟᱺᱜᱤ ᱨᱮᱜᱮ ᱢᱤᱱᱟᱹᱧᱟ, ᱤᱧ ᱢᱮᱱᱟ ᱚᱠᱟᱭᱮᱱᱟ ᱟᱭᱳ, ᱞᱩ ᱧᱚᱜ ᱦᱚᱪᱚᱭᱟᱹᱧ ᱢᱮᱱᱮᱫ ᱟᱹᱧ᱾ ᱟᱨ ᱛᱟᱵᱚᱱ ᱛᱮᱦᱮᱧᱟᱜ ᱵᱟᱹᱥᱭᱟᱹᱢ ᱢᱟᱹᱰᱤ ᱫᱟᱠᱟ ᱦᱚᱸ ᱤᱧ ᱟᱭᱳ ᱞᱩ ᱜᱚᱫᱟᱜ ᱫᱤᱧᱟ᱾ ᱟᱨ ᱱᱚᱣᱟ ᱵᱟᱥᱠᱮ ᱢᱟᱹᱰᱤ ᱫᱟᱠᱟ ᱠᱟᱱᱟ, ᱱᱚᱣᱟ ᱥᱟᱹᱨᱫᱤ ᱥᱤᱛᱩᱝ ᱡᱟᱨᱟᱞ ᱡᱟᱨᱟᱞ ᱨᱮ ᱛᱟᱵᱚᱱ ᱡᱚᱢ ᱨᱮᱱᱟᱜ ᱢᱚᱠᱟ ᱧᱟᱢ ᱟᱠᱟᱱᱟ᱾ ᱟᱨ ᱴᱟᱴᱟ ᱵᱟᱡᱟᱨ ᱨᱮᱢᱟ ᱡᱚᱢ ᱨᱮᱱᱟᱜ ᱢᱚᱠᱟ ᱜᱮ ᱵᱟᱭ ᱧᱟᱢᱚᱜᱼᱟ ᱵᱟᱥᱠᱮ ᱢᱟᱹᱰᱤ ᱫᱟᱠᱟ ᱢᱟ᱾ ᱟᱨ ᱟᱭᱴᱮᱢ ᱫᱚ ᱦᱩᱭᱩᱜ ᱠᱟᱱᱟ ᱱᱚᱣᱟ ᱢᱩᱱᱜᱟᱹ ᱟᱲᱟᱜ ᱠᱟᱱᱟ ᱛᱟᱵᱚᱱ, ᱟᱨ ᱱᱚᱣᱟ ᱫᱚ ᱵᱤᱞᱟᱹᱛᱤ ᱨᱟᱯᱟᱜ, ᱯᱮᱸᱭᱟᱡᱽ, ᱨᱟᱹᱥᱩᱱ, ᱢᱟᱹᱨᱤᱪ ᱠᱟᱱᱟ ᱱᱟᱦᱟᱜ, ᱟᱨ ᱱᱚᱣᱟ ᱫᱚ ᱟᱹᱞᱩ ᱵᱷᱟᱡᱟ, ᱟᱨ ᱱᱚᱣᱟ ᱫᱚ ᱵᱩᱞᱩᱝ ᱠᱟᱱᱟ ᱛᱟᱵᱚᱱ᱾ ᱟᱨ ᱱᱚᱜᱼᱚᱭ ᱱᱚᱝᱠᱟ ᱵᱟᱹᱥᱭᱟᱹᱢ ᱢᱟᱹᱰᱤ ᱫᱟᱠᱟ ᱛᱟᱵᱚᱱ ᱟᱹᱰᱤ ᱪᱮᱦᱨᱟ ᱞᱮᱲᱮᱢ ᱞᱮᱲᱮᱢ ᱥᱤᱵᱤᱞ ᱜᱮ᱾ ᱛᱟᱵᱚᱱ ᱫᱟᱠᱟ ᱠᱚ ᱯᱩᱨᱟᱹᱯᱩᱨᱤ ᱡᱚᱢ ᱵᱟᱲᱟ ᱠᱚᱢᱯᱞᱤᱴ ᱩᱛᱟᱹᱨ ᱦᱩᱭᱱᱟ᱾ ᱱᱚᱣᱟ ᱥᱤᱛᱩᱝ ᱨᱮ ᱱᱚᱣᱟ ᱵᱟᱥᱠᱮ ᱫᱟᱠᱟ, ᱢᱟᱹᱰᱤ ᱫᱟᱠᱟ ᱡᱚᱢ ᱦᱩᱭᱱᱟ ᱛᱟᱵᱚᱱ, ᱚᱱᱠᱟ ᱪᱮᱦᱨᱟ ᱡᱤᱭᱟᱹᱲ ᱵᱩᱡᱷᱟᱹᱣᱮᱱᱟ, ᱱᱤᱛᱚᱜ ᱟᱹᱰᱤ ᱛᱟᱡᱟ ᱵᱩᱡᱷᱟᱹᱣᱮᱱᱟ᱾ ᱟᱫᱚ ᱡᱚᱢ ᱵᱟᱲᱟ ᱠᱟᱛᱮᱫ ᱠᱤᱪᱷᱩ ᱨᱮᱥᱴ ᱵᱟᱲᱟ ᱧᱚᱜ ᱠᱟᱛᱮᱫ ᱱᱩᱭ ᱱᱟᱣᱟ ᱯᱮᱲᱟ ᱴᱟᱴᱠᱟ ᱜᱮ ᱢᱩᱞᱩᱜ ᱮᱱᱟ᱾ ᱪᱤᱱᱦᱟᱹᱭ ᱠᱟᱱᱟ ᱪᱮ? ᱥᱟᱱᱟᱢ ᱠᱚᱜᱮ ᱡᱚᱦᱟᱨ᱾ ᱪᱤᱱᱦᱟᱹᱭ ᱠᱟᱱᱟ ᱪᱮ ᱯᱮ ᱵᱟᱝ ᱮᱱᱛᱮᱱ? ᱟᱫᱚ ᱪᱤᱱᱦᱟᱹᱭ ᱠᱟᱱ ᱜᱮᱭᱟ ᱱᱟᱦᱟᱜ ᱯᱮ᱾ ᱨᱟᱭ ᱠᱟᱠᱟᱲᱣᱟᱜ ᱞᱮᱠᱟ ᱱᱩᱭ ᱦᱚᱸ ᱴᱟᱴᱠᱟ ᱜᱮ ᱨᱩᱯᱮ ᱵᱚᱫᱚᱞᱮᱜᱼᱟ, ᱵᱟᱢ ᱪᱤᱱᱦᱟᱹᱣ ᱜᱚᱫ ᱫᱟᱲᱮᱭᱟᱭᱟ᱾ ᱟᱫᱚ ᱨᱚᱜᱷᱩᱱᱟᱛᱷ ᱫᱟᱫᱟ, ᱟᱨ ᱟᱹᱰᱤ ᱥᱟᱹᱨᱫᱤ ᱥᱤᱛᱩᱝ ᱵᱮᱲᱟ ᱥᱮᱴᱮᱨ ᱜᱚᱫ ᱟᱠᱟᱱᱟ᱾ ᱟᱫᱚ ᱠᱷᱚᱵᱚᱨ ᱛᱟᱞᱟᱝ ᱞᱟᱹᱭ ᱢᱮ, ᱟᱨ ᱪᱮᱫ ᱞᱮᱠᱟ, ᱱᱟᱯᱟᱭ ᱵᱟᱲᱟ ᱜᱮᱭᱟ ᱛᱚᱢ? ᱠᱷᱚᱵᱚᱨ ᱠᱚᱫᱚ ᱟᱢ ᱴᱷᱮᱱ ᱜᱮ, ᱢᱟᱱᱮ ᱟᱹᱰᱤ ᱱᱤᱛᱚᱜ ᱱᱟᱦᱟᱜ ᱟᱢ ᱦᱚᱸᱢ ᱩᱴᱷᱟᱹᱜ ᱠᱟᱱᱟ ᱛᱚ᱾ ᱦᱳᱭ ᱛᱚ᱾ ᱴᱟᱴᱟ ᱵᱟᱡᱟᱨ ᱦᱤᱨᱤ ᱵᱟᱲᱟ ᱟᱹᱜᱩ ᱦᱩᱭᱩᱜᱼᱟ, ᱟᱨ ᱚᱱᱟ ᱱᱟᱥᱮᱱᱟᱜ ᱞᱟᱝ ᱨᱚᱯᱚᱲ ᱧᱚᱜ ᱞᱮᱱᱟ ᱛᱚ, ᱢᱟᱱᱮ ᱛᱤᱥ ᱞᱟᱝ ᱞᱟᱹᱭ ᱥᱟᱰᱮ ᱟᱠᱚᱣᱟ ᱢᱮᱱᱛᱮ᱾ ᱦᱳᱭ, ᱦᱳᱭ, ᱢᱟᱱᱮ ᱵᱷᱤᱰᱤᱭᱳ ᱨᱤᱞᱤᱡᱽ᱾ ᱦᱳᱭ ᱛᱚ᱾ ᱢᱟᱱᱮ ᱚᱱᱟ ᱰᱮᱴ ᱞᱟᱝ ᱞᱟᱹᱭ ᱩᱛᱟᱹᱨ ᱟᱠᱚ ᱠᱷᱟᱱ ᱟᱠᱚ ᱦᱚᱸᱠᱚ ᱠᱚᱱᱯᱷᱟᱨᱢ ᱩᱛᱟᱹᱨᱚᱜᱼᱟ᱾ ᱦᱳᱭ, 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 ᱦᱳᱭ᱾ ᱟᱨ ᱚᱱᱮ ᱚᱱᱠᱟ ᱠᱟᱛᱷᱟ ᱢᱟ ᱛᱟᱵᱚᱱ ᱢᱟᱲᱟᱝ ᱵᱷᱤᱰᱤᱭᱳ ᱨᱮᱢᱟ ᱚᱱᱮ ᱚᱱᱠᱟ ᱞᱟᱹᱭᱮᱫ ᱯᱮᱭᱟᱹᱧ, ᱟᱫᱚ ᱢᱟᱱᱮ ᱪᱮᱫ ᱟᱹᱞᱤᱧ ᱪᱮᱛᱟᱱ ᱨᱮ ᱪᱮᱫ ᱦᱟᱨᱛᱟ ᱠᱟᱨᱛᱟ ᱵᱤᱫᱷᱟᱛᱟ ᱪᱮᱫ ᱦᱚᱸ ᱵᱟᱝ ᱤᱫᱤ ᱛᱮ ᱱᱟᱦᱟᱜ ᱵᱷᱤᱰᱤᱭᱳ ᱵᱟᱹᱞᱤᱧ ᱟᱯᱞᱳᱰ ᱫᱟᱲᱮᱭᱟᱫᱟ ᱛᱟᱵᱚᱱ ᱟᱹᱰᱤ ᱞᱚᱜᱚᱱ᱾ ᱟᱨ ᱢᱟᱱᱮ ᱵᱷᱤᱰᱤᱭᱳ ᱦᱚᱸ ᱱᱟᱦᱟᱜ ᱞᱚᱜᱚᱱ ᱵᱟᱠᱚ ᱵᱷᱮᱡᱟ ᱟᱹᱞᱤᱧ ᱠᱟᱱᱟ, ᱟᱨ ᱟᱠᱚ ᱦᱚᱸ ᱟᱹᱰᱤ ᱰᱷᱮᱨ ᱯᱨᱚᱡᱮᱠᱴ ᱠᱚᱠᱚ ᱥᱟᱵ ᱠᱷᱟᱡ ᱪᱮᱫ ᱵᱤᱡᱤ ᱠᱚᱨᱮ ᱠᱚ ᱛᱟᱦᱮᱸ ᱠᱟᱱ ᱤᱫᱤ ᱛᱮ ᱱᱟᱦᱟᱜ ᱞᱚᱜᱚᱱ ᱵᱟᱠᱚ ᱵᱷᱮᱡᱟ ᱫᱟᱲᱮᱭᱟᱜ ᱠᱟᱱᱟ᱾ ᱟᱨ ᱟᱹᱞᱤᱧ ᱴᱷᱮᱱ ᱛᱟᱦᱮᱸ ᱠᱚᱜ ᱠᱷᱟᱱ ᱢᱟ ᱦᱩᱱᱟᱹᱝ ᱵᱷᱤᱰᱤᱭᱳ ᱠᱚ ᱠᱚᱢᱯᱞᱤᱴ ᱠᱟᱛᱮᱫ ᱦᱩᱱᱟᱹᱝ 2-3 ᱫᱤᱱ ᱮᱰᱤᱴᱤᱝ ᱠᱟᱛᱮᱫ ᱜᱮ ᱦᱩᱱᱟᱹᱝ ᱟᱹᱰᱤ ᱛᱩᱨᱟᱹᱛ ᱟᱲᱟᱜ ᱦᱩᱭ ᱠᱚᱜᱼᱟ᱾ ᱟᱫᱚ ᱱᱚᱣᱟ ᱢᱟ ᱱᱤᱡᱮᱨ ᱡᱤᱱᱤᱥ ᱦᱚᱸ ᱵᱟᱝ ᱠᱟᱱᱟ, ᱟᱨ ᱱᱤᱡᱮ ᱢᱮᱱ ᱞᱮᱠᱷᱟᱱ ᱦᱚᱸ ᱵᱟᱭ ᱜᱟᱱᱚᱜᱼᱟ᱾ ᱟᱠᱚ ᱦᱩᱱᱟᱹᱝ ᱵᱷᱤᱰᱤᱭᱳ ᱛᱤᱱᱟᱹᱜ ᱞᱚᱜᱚᱱ ᱠᱚ ᱮᱢᱟᱜ ᱞᱤᱧᱟ, ᱤᱱᱟᱹᱜ ᱞᱚᱜᱚᱱ ᱦᱩᱱᱟᱹᱝ ᱞᱤᱧ ᱟᱯᱞᱳᱰ ᱠᱮᱜᱼᱟ᱾ ᱟᱫᱚ ᱯᱨᱳᱢᱳ ᱢᱟ ᱮᱢ ᱟᱠᱟᱫ ᱱᱟᱦᱟᱜ ᱠᱚ, ᱟᱫᱚ 1 ᱛᱟᱹᱨᱤᱠᱷ ᱱᱟᱦᱟᱜ ᱚᱱᱮ ᱚᱱᱠᱟ ᱢᱮ 1 ᱛᱟᱹᱨᱤᱠᱷ ᱯᱩᱨᱟᱹᱯᱩᱨᱤ ᱠᱚᱱᱯᱷᱟᱨᱢ ᱪᱟᱸᱫᱚ ᱨᱟᱠᱟᱵ ᱥᱟᱶᱛᱮ ᱱᱟᱦᱟᱜ ᱟᱯᱞᱳᱰ᱾ ᱢᱮ 1 ᱛᱟᱹᱨᱤᱠᱷ ᱫᱚ ᱱᱟᱦᱟᱜ ᱯᱩᱨᱟᱹ ᱠᱚᱱᱯᱷᱟᱨᱢ᱾ ᱦᱳᱭ, ᱟᱨ 2-3 ᱫᱤᱱ ᱵᱷᱤᱛᱤᱨ ᱛᱮᱜᱮ ᱱᱟᱦᱟᱜ ᱯᱷᱩᱞ ᱵᱷᱤᱰᱤᱭᱳ ᱟᱞᱵᱟᱢ ᱦᱚᱸ ᱱᱟᱦᱟᱜ ᱨᱤᱞᱤᱡᱚᱜᱼᱟ᱾ ᱯᱨᱳᱢᱳ ᱟᱲᱟᱜ ᱮᱱ ᱯᱚᱨᱮ 2-3 ᱫᱤᱱ ᱯᱚᱨᱮ ᱱᱟᱦᱟᱜ ᱯᱷᱩᱞ ᱵᱷᱤᱰᱤᱭᱳ ᱦᱚᱸᱵᱚᱱ ᱧᱮᱞ ᱫᱟᱲᱮᱭᱟᱜᱼᱟ᱾ ᱦᱳᱭ, ᱦᱳᱭ, ᱦᱳᱭ᱾ ᱟᱫᱚ ᱱᱤᱦᱟᱹᱛᱤ ᱥᱟᱯᱳᱨᱴ ᱯᱮ ᱮᱢᱚᱜᱼᱟ ᱟᱨ ᱠᱩᱥᱤᱭᱟᱜ ᱯᱮ ᱢᱮᱱᱛᱮ ᱟᱥᱟ᱾ ᱟᱨ ᱟᱹᱰᱤ ᱠᱚᱥᱴᱚ ᱢᱚᱥᱴᱚ ᱛᱮᱜᱮ ᱵᱮᱱᱟᱣ ᱦᱩᱭᱩᱜ ᱠᱟᱱᱟ ᱯᱷᱟᱥᱴ ᱴᱟᱭᱤᱢ ᱤᱧᱟᱹᱜ ᱞᱟᱭᱤᱯᱷ ᱨᱮ᱾ ᱛᱚ ᱵᱮᱥ ᱡᱚᱛᱚ ᱜᱮ ᱯᱮ ᱠᱩᱥᱤᱭᱟᱜᱼᱟ ᱢᱮᱱᱛᱮ ᱟᱹᱞᱤᱧ ᱢᱟ ᱚᱱᱠᱟᱞᱤᱧ ᱟᱥᱟ ᱟᱠᱟᱫ ᱱᱟᱦᱟᱜ, ᱮᱱᱛᱮ ᱟᱹᱰᱤ ᱠᱚᱥᱴᱚ ᱦᱩᱭ ᱟᱠᱟᱱᱟ᱾ ᱦᱳᱭ ᱛᱚ᱾ ᱟᱨ ᱡᱟᱦᱟᱱᱟᱜ ᱡᱤᱱᱤᱥ ᱨᱮᱜᱮ ᱵᱟᱢ ᱠᱚᱥᱴᱚ ᱞᱮᱠᱷᱟᱱ ᱫᱚ ᱱᱟᱦᱟᱜ ᱛᱷᱚᱲᱤ ᱱᱟᱦᱟᱜ, ᱚᱠᱚᱭ ᱢᱮᱱ ᱠᱟᱜ ᱠᱚᱥᱴᱚ ᱠᱚᱞᱮ ᱠᱩᱥᱱᱚ ᱢᱮᱲᱮ, ᱟᱨ ᱵᱤᱱᱟᱹ ᱠᱟᱹᱢᱤ ᱛᱮ ᱠᱩᱲᱟᱹᱭᱮᱢ ᱟᱛᱟᱝᱚᱜ ᱠᱷᱟᱱ ᱢᱟ ᱵᱟᱭ ᱜᱟᱱᱚᱜᱼᱟ, ᱵᱩᱡᱷᱟᱹᱣ᱾ ᱟᱫᱚ ᱴᱷᱤᱠ ᱜᱮᱭᱟ, ᱟᱨ ᱟᱹᱰᱤ ᱥᱟᱹᱨᱫᱤ ᱥᱤᱛᱩᱝ ᱦᱮᱡ ᱮᱱᱟ, ᱟᱨ ᱪᱮᱫ ᱤᱧ ᱢᱮᱛᱟᱢᱟ, ᱟᱨ ᱪᱮᱫ ᱠᱚ ᱛᱟᱞᱟᱧ ᱢᱮᱛᱟᱢᱟ? ᱟᱨ ᱚᱱᱠᱟ ᱫᱚ ᱟᱢ ᱥᱟᱞᱟᱜ ᱤᱧ ᱧᱟᱯᱟᱢ ᱞᱮᱱᱠᱷᱟᱱ ᱢᱟ ᱨᱮᱸᱜᱮᱡ ᱦᱚᱸ ᱚᱴᱟᱝᱚᱜ᱾ ᱞᱟᱡ ᱨᱮᱸᱜᱮᱡ ᱦᱚᱸ ᱚᱴᱟᱝᱚᱜᱼᱟ, ᱵᱟᱝ, ᱜᱚᱥᱚ ᱢᱚᱱᱮ ᱦᱚᱸ ᱡᱤᱭᱟᱹᱲᱚᱜᱼᱟ᱾ ᱡᱤᱭᱟᱹᱲᱚᱜᱼᱟ᱾ ᱦᱳᱭ ᱛᱚ᱾ ᱚᱱᱟ ᱢᱟ ᱥᱟᱹᱨᱤ ᱠᱟᱛᱷᱟ ᱜᱮ᱾ ᱱᱚᱣᱟ ᱡᱟᱦᱟᱸ ᱛᱤᱱᱟᱹᱜ ᱥᱟᱹᱨᱫᱤ ᱥᱤᱛᱩᱝ ᱛᱮ ᱢᱟᱱᱮ ᱢᱮᱫᱦᱟ ᱜᱚᱥᱚ ᱟᱠᱟᱱᱟ, ᱚᱱᱟ ᱠᱚ ᱡᱚᱛᱚ ᱡᱤᱭᱟᱹᱲ ᱜᱚᱫ ᱮᱱᱟ᱾ ᱯᱩᱨᱟᱹ ᱡᱤᱭᱟᱹᱲ᱾ ᱦᱳᱭ ᱛᱚ, ᱟᱫᱚ ᱴᱷᱤᱠ ᱜᱮᱭᱟ, ᱟᱹᱰᱤ ᱱᱟᱯᱟᱭ ᱜᱮ ᱦᱮᱡ ᱮᱱᱟᱢ ᱥᱟᱹᱨᱫᱤ ᱥᱤᱛᱩᱝ ᱵᱮᱲᱟ᱾ ᱤᱧ ᱦᱚᱸ ᱦᱤᱨᱤ ᱠᱤᱫᱤᱧᱟᱢ, ᱠᱩᱥᱤᱧ ᱵᱩᱡᱷᱟᱹᱣ ᱠᱮᱜᱼᱟ, ᱞᱟᱹᱭ ᱦᱚᱸᱞᱟᱝ ᱞᱟᱹᱭᱟᱫ ᱠᱚᱣᱟ ᱱᱚᱜᱼᱚ ᱱᱚᱝᱠᱟ᱾ ᱟᱨ ᱱᱤᱛᱚᱜ ᱫᱚ ᱫᱟᱜ ᱛᱮᱛᱟᱝ ᱫᱟᱠᱟ ᱨᱮᱸᱜᱮᱡ ᱱᱟᱦᱟᱜ, ᱱᱤᱛᱚᱜ ᱡᱩᱥ ᱯᱷᱩᱥ ᱠᱚ ᱵᱮᱱᱟᱣ ᱦᱩᱭᱩᱜᱼᱟ, ᱞᱮᱢᱵᱩ ᱨᱟᱥᱟ᱾ ᱟᱨ ᱚᱱᱟ ᱛᱮᱜᱮ ᱱᱟᱦᱟᱜ ᱤᱧ ᱵᱤᱫᱟᱹᱭ ᱠᱟᱢᱟ, ᱪᱮᱫᱟᱜ ᱥᱮ ᱟᱨ ᱪᱮᱫ ᱤᱧ ᱢᱮᱛᱟᱢᱟ, ᱵᱟᱥᱠᱮ ᱫᱟᱠᱟ ᱢᱩᱱᱜᱟᱹ ᱟᱲᱟᱜ ᱞᱮ ᱩᱛᱩ ᱟᱠᱟᱫ, ᱚᱱᱟ ᱱᱟᱦᱟᱜ ᱡᱚᱢ ᱠᱟᱛᱮᱫ ᱵᱤᱫᱟᱹᱭ ᱦᱩᱭᱩᱜᱼᱟ᱾ ᱦᱚᱸ᱾ ᱦᱳᱭ᱾ ᱟᱫᱚ ᱴᱷᱤᱠ ᱜᱮᱭᱟ, ᱢᱟ ᱚᱱᱮ ᱚᱱᱠᱟ ᱱᱟᱦᱟᱜ, ᱟᱨ ᱤᱧ ᱦᱚᱸ ᱵᱟᱹᱭ ᱵᱟᱹᱭ ᱛᱮ ᱤᱧ ᱦᱚᱸᱧ ᱥᱟᱯᱲᱟᱣ ᱡᱟᱣᱨᱟ ᱠᱟᱛᱮᱫ ᱱᱟᱦᱟᱜ ᱤᱧ ᱩᱴᱷᱟᱹᱣᱟ ᱛᱟᱵᱚᱱ ᱛᱮᱦᱮᱧ ᱴᱟᱴᱟ ᱜᱮ᱾ ᱟᱫᱚ ᱟᱹᱞᱤᱧ ᱱᱟᱦᱟᱜ ᱞᱤᱧ ᱡᱮ ᱡᱟᱦᱟᱨᱚᱜ ᱱᱤᱛᱚᱜ ᱡᱚᱢ ᱵᱟᱲᱟ ᱠᱟᱛᱮᱫ ᱵᱟᱪᱮ᱾ A few moments later. ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹ ᱛᱤᱠᱤᱱ ᱛᱟᱨᱟᱥᱤᱧ ᱵᱮᱲᱟ ᱠᱚ ᱯᱚᱞᱚᱢ ᱜᱚᱫ ᱮᱱᱟ, ᱟᱨ ᱴᱟᱭᱤᱢ ᱫᱚ ᱥᱟᱰᱮᱭᱮᱱᱟ 5ᱴᱟ 5, ᱟᱨ ᱱᱤᱛᱚᱜ ᱩᱛᱟᱹᱨ ᱤᱧ ᱦᱚᱸ ᱴᱟᱴᱟ ᱵᱟᱡᱟᱨ ᱤᱧ ᱩᱴᱷᱟᱹᱣ ᱩᱛᱟᱹᱨᱚᱜᱼᱟ᱾ ᱯᱩᱨᱟᱹ ᱥᱟᱡᱟᱣ ᱥᱟᱯᱲᱟᱣ ᱦᱩᱭᱱᱟ ᱛᱟᱵᱚᱱ, ᱟᱨ ᱫᱤᱱ ᱜᱮ ᱤᱧ ᱢᱟ ᱦᱤᱡᱩᱜ ᱥᱮᱱᱚᱜ ᱨᱮᱜᱮᱧ ᱛᱟᱦᱮᱱ ᱠᱟᱱᱟ ᱛᱟᱵᱚᱱ᱾ ᱠᱟᱹᱢᱤ ᱡᱟᱸᱜᱟ ᱚᱱᱠᱟ ᱜᱮ ᱯᱟᱲᱟᱜ ᱠᱟᱱᱟ, ᱵᱟᱫᱽᱫᱷᱚᱜ ᱠᱟᱹᱱᱟᱹᱧ ᱦᱤᱡᱩᱜ ᱛᱮ ᱛᱟᱵᱚᱱ᱾ ᱟᱨ ᱫᱤᱱ ᱜᱮ ᱦᱤᱡᱩᱜ ᱥᱮᱱᱚᱜ ᱵᱤᱫᱟᱹᱭ ᱦᱟᱛᱟᱣ ᱨᱮᱜᱮ ᱢᱤᱱᱟᱹᱧᱟ ᱛᱟᱵᱚᱱ ᱟᱹᱛᱩ ᱫᱤᱥᱚᱢ ᱠᱷᱚᱱᱟᱜ, ᱟᱹᱰᱤ ᱢᱩᱥᱠᱤᱞ ᱜᱮ᱾ ᱟᱫᱚ ᱤᱭᱟᱹ ᱢᱟ ᱛᱚᱵᱮ ᱟᱨᱦᱚᱸ ᱦᱮᱡ ᱜᱚᱫ ᱮᱱᱟᱹᱧ ᱴᱟᱴᱠᱟ ᱜᱮ, ᱟᱨᱦᱚᱸᱧ ᱨᱩᱣᱟᱹᱲ ᱠᱟᱱᱟ, ᱫᱟᱭᱟ ᱜᱤᱧ ᱵᱟᱹᱜᱤᱭᱟᱯᱮ ᱠᱟᱱᱟ᱾ ᱟᱨ ᱪᱮᱫ? ᱛᱮᱦᱮᱧ ᱢᱟ ᱦᱩᱱᱟᱹᱝ ᱛᱟᱦᱮᱱ ᱨᱮᱦᱚᱸ ᱜᱟᱱᱚᱜ ᱜᱮᱭᱟ᱾ ᱟᱫᱚ ᱛᱮᱦᱮᱧ ᱟᱨᱦᱚᱸ ᱜᱟᱯᱟ ᱯᱨᱮᱠᱴᱤᱥ ᱠᱚ ᱵᱟᱢ ᱥᱮᱱᱚᱜ ᱠᱷᱟᱱ ᱦᱟᱸᱜ ᱦᱟᱸᱰᱮ ᱟᱨᱦᱚᱸ ᱵᱟᱭ ᱪᱮᱨᱦᱟᱜᱼᱟ᱾ ᱟᱨ ᱵᱟᱵᱟ ᱦᱚᱸ ᱱᱟᱜ ᱯᱟᱞᱮᱫ ᱩᱢᱩᱜ ᱮ ᱥᱮᱱ ᱟᱠᱟᱱᱟ, ᱟᱫᱚ ᱮᱱᱟᱝ ᱨᱮᱜᱮ ᱵᱟᱲᱟᱭᱟ ᱩᱱᱤ ᱫᱚ ᱱᱟᱜ ᱛᱮᱦᱮᱧ ᱥᱮᱱᱚᱜ ᱟᱹᱧ ᱢᱮᱱᱛᱮ᱾ ᱟᱫᱚ ᱮᱱᱟᱝ 12ᱴᱟ ᱞᱮᱠᱟ ᱚᱰᱚᱠ ᱠᱟᱛᱷᱟ, ᱚᱱᱠᱟ ᱠᱚᱰᱨᱟ ᱥᱤᱛᱩᱝ ᱠᱟᱱᱟ, ᱠᱷᱟᱹᱞᱤ ᱫᱷᱟᱹᱨᱛᱤ ᱠᱚ ᱢᱟᱹᱡᱟᱹᱜ ᱞᱮᱠᱟ ᱵᱩᱡᱷᱟᱹᱜ ᱠᱟᱱᱟ ᱵᱟᱪᱷᱮ᱾ ᱢᱟᱛᱠᱚᱢ ᱮᱱᱟᱝ ᱮ ᱦᱟᱞᱟᱝ ᱞᱟᱜ ᱛᱟᱦᱮᱸᱫ ᱦᱟᱱᱮ ᱛᱟᱨᱟᱝ, ᱢᱟᱱᱮ ᱥᱤᱛᱩᱝ ᱚᱱᱠᱟ ᱥᱤᱛᱩᱝ ᱠᱟᱱᱟ ᱪᱮ ᱢᱤᱫ ᱫᱤᱱ ᱠᱷᱟᱱ ᱜᱮ ᱨᱚᱦᱚᱲᱚᱜ ᱠᱟᱱᱟ ᱢᱟᱛᱠᱚᱢ ᱠᱚᱦᱚᱸ᱾ ᱦᱳᱭ᱾ ᱦᱳᱭ ᱛᱚ᱾ ᱟᱨ ᱠᱩᱸᱭᱰᱤ ᱫᱚ? ᱠᱩᱸᱭᱰᱤ ᱚᱱᱮ ᱢᱤᱫ ᱵᱷᱚᱨᱟ᱾ ᱠᱩᱸᱭᱰᱤ ᱢᱤᱫ ᱵᱷᱚᱨᱟ᱾ ᱟᱫᱚ ᱴᱷᱤᱠ ᱜᱮᱭᱟ, ᱜᱟᱹᱰᱤ ᱠᱚᱦᱚᱸ ᱚᱰᱚᱠ ᱴᱷᱤᱠ ᱟᱠᱟᱫ ᱟᱹᱧ, ᱨᱮᱰᱤ ᱟᱠᱟᱱᱟᱹᱧ, ᱟᱨ ᱦᱮᱞᱢᱮᱴ ᱠᱚᱦᱚᱸ ᱚᱱᱮ ᱛᱟᱵᱚᱱ᱾ ᱟᱨ ᱱᱤᱛᱚᱜ ᱥᱤᱛᱩᱝ ᱨᱟᱲᱮᱡ ᱜᱮ ᱚᱰᱚᱠ ᱩᱛᱟᱹᱨ ᱦᱩᱭᱩᱜᱼᱟ, ᱟᱹᱰᱤ ᱠᱚᱰᱨᱟ ᱜᱮ ᱥᱤᱛᱩᱝ ᱵᱩᱡᱷᱟᱹᱜ ᱠᱟᱱᱟ ᱛᱟᱵᱚᱱ᱾ ᱟᱨ ᱛᱤᱱᱟᱹᱜ ᱫᱤᱱᱮ ᱥᱤᱛᱩᱝ ᱟᱵᱚᱱ ᱠᱟᱱᱟ ᱪᱟᱸᱫᱚ ᱵᱚᱸᱜᱟ ᱱᱟᱜ, ᱱᱚᱣᱟ ᱫᱷᱟᱹᱨᱛᱤ ᱨᱮ ᱵᱷᱟᱵᱽ ᱦᱟᱱᱛᱟᱲ ᱨᱮᱵᱚ ᱛᱟᱦᱮᱸ ᱦᱟᱛᱟᱲᱚᱜᱼᱟ ᱵᱟᱪᱮ᱾ ᱦᱳᱭ᱾ ᱢᱟ ᱛᱚᱵᱮ, ᱟᱨ ᱪᱮᱫ ᱠᱚ? ᱦᱳᱭ ᱛᱚᱵᱮ, ᱢᱟ ᱛᱚᱵᱮ᱾ ᱡᱚᱦᱟᱨ ᱧᱚᱜ ᱠᱷᱟᱱ᱾ ᱦᱳᱭ, ᱤᱧ ᱯᱟᱦᱴᱟ ᱠᱷᱚᱱ ᱡᱚᱛᱚ ᱜᱮ ᱵᱟ ᱡᱚᱦᱟᱨ, ᱵᱟᱹᱵᱩ ᱪᱟᱞᱟᱜ ᱠᱟᱱᱟ ᱛᱚᱵᱮ᱾ ᱦᱳᱭ ᱛᱚᱵᱮ ᱢᱟ᱾ ᱱᱟᱯᱟᱭ ᱛᱮᱜᱮ ᱥᱮᱴᱮᱨᱚᱜ ᱢᱟ᱾ ᱦᱳᱭ, ᱦᱳᱭ᱾ ᱴᱷᱤᱠ ᱜᱮᱭᱟ ᱛᱚᱵᱮ ᱢᱟ, ᱵᱤᱫᱟᱹᱭ ᱦᱟᱛᱟᱣ ᱦᱩᱭᱩᱜ ᱠᱟᱱᱟ ᱟᱨᱦᱚᱸ᱾ ᱛᱟᱵᱚᱱ ᱯᱩᱨᱟᱹᱯᱩᱨᱤ ᱥᱮᱴᱮᱨ ᱩᱛᱟᱹᱨ ᱦᱩᱭᱱᱟ ᱡᱷᱟᱲᱠᱷᱚᱸᱰ ᱫᱤᱥᱚᱢ, ᱢᱮᱱᱫᱚ ᱴᱷᱟᱹᱣᱠᱟᱹ ᱟᱠᱟᱱ ᱡᱟᱭᱜᱟ ᱱᱚᱣᱟ ᱜᱳᱵᱤᱱᱫᱯᱩᱨ ᱱᱟᱜ᱾ ᱟᱨ ᱱᱚᱰᱮ ᱜᱮ ᱱᱟᱜ ᱵᱟᱥᱟ ᱰᱮᱨᱟ ᱢᱟ ᱦᱩᱭᱩᱜ ᱠᱟᱱᱟ ᱛᱟᱵᱚᱱ᱾ ᱟᱨ ᱴᱟᱭᱤᱢ ᱦᱚᱸ ᱥᱟᱰᱮᱭᱮᱱᱟ ᱱᱤᱛᱚᱜ ᱫᱚ 9:34᱾ ᱟᱹᱰᱤ ᱟᱨᱟᱢ ᱛᱤᱧ ᱦᱤᱡᱩᱜ ᱠᱟᱱᱟ᱾ ᱟᱨ ᱦᱤᱡᱩᱜ ᱡᱚᱠᱷᱚᱱ ᱦᱚᱨ ᱵᱤᱨ ᱠᱚᱨᱮ ᱫᱟᱠᱟ ᱠᱚ ᱡᱚᱢ ᱵᱟᱲᱟ ᱦᱩᱭᱱᱟ, ᱫᱚᱠᱟᱱ ᱨᱮ ᱥᱚᱠᱥ ᱠᱚᱧ ᱠᱤᱨᱤᱧ ᱠᱮᱜᱼᱟ, ᱥᱤᱱ ᱜᱟᱨᱰ ᱠᱚ, ᱚᱱᱟ ᱦᱤᱥᱟᱹᱵ ᱛᱮ ᱱᱟᱜ ᱞᱮᱴ ᱦᱩᱭᱱᱟ ᱛᱟᱵᱚᱱ᱾ ᱵᱟᱠᱷᱟᱱ ᱫᱚ ᱮᱱᱟᱝ ᱨᱮᱜᱮ ᱦᱩᱱᱟᱹᱝ ᱥᱮᱴᱮᱨ ᱠᱚᱜᱼᱟ ᱛᱟᱵᱚᱱ᱾ ᱟᱨ ᱱᱚᱰᱮ ᱫᱚ ᱱᱟᱜ ᱛᱮᱦᱮᱧ ᱫᱚ ᱮᱠᱞᱟ ᱜᱮ ᱱᱟᱜ ᱜᱤᱛᱤᱡ ᱟᱹᱧ ᱛᱟᱵᱚᱱ ᱱᱚᱣᱟ ᱨᱩᱢ ᱨᱮ᱾ ᱟᱨ ᱱᱚᱣᱟ ᱨᱩᱢ ᱦᱚᱸ ᱯᱩᱨᱟᱹ ᱠᱷᱟᱹᱞᱤ ᱜᱮᱭᱟ᱾ ᱟᱨ ᱱᱚᱣᱟ ᱨᱩᱢ ᱨᱮᱫᱚ ᱩᱱᱤ ᱡᱚᱴᱟᱣ ᱠᱚᱲᱟ ᱱᱟᱦᱟᱜ ᱜᱷᱟᱴᱥᱤᱞᱟᱹ ᱨᱤᱱᱤᱡ, ᱩᱱᱤ ᱡᱚᱴᱟᱣ ᱠᱚᱲᱟ, ᱩᱱᱤ ᱫᱚ ᱰᱤᱭᱩᱴᱤ ᱩᱴᱷᱟᱹᱣᱮᱱᱟ, ᱱᱟᱭᱤᱴ ᱥᱤᱯᱴ ᱛᱟᱭ, ᱮᱱᱠᱷᱟᱱ ᱩᱴᱷᱟᱹᱣᱮᱱᱟᱭ᱾ ᱟᱫᱚ ᱮᱠᱞᱟ ᱜᱮ ᱱᱟᱦᱟᱜ ᱜᱤᱛᱤᱡ ᱦᱩᱭᱩᱜᱼᱟ᱾ ᱟᱨ ᱚᱱᱮ ᱚᱱᱠᱟ ᱟᱞᱵᱟᱢ ᱵᱷᱤᱰᱤᱭᱳ ᱠᱟᱛᱷᱟ ᱢᱟ ᱱᱟᱦᱟᱜ ᱛᱟᱵᱚᱱ ᱢᱮ 1 ᱛᱟᱹᱨᱤᱠᱷ ᱱᱟᱦᱟᱜ ᱯᱨᱳᱢᱳ ᱢᱟ ᱨᱤᱞᱤᱡᱚᱜ ᱠᱟᱱᱟ, ᱱᱤᱦᱟᱹᱛ ᱛᱟᱺᱜᱤ ᱛᱟᱲᱟᱜ ᱨᱮ ᱛᱟᱦᱮᱸ ᱠᱚᱜ ᱯᱮ᱾ ᱤᱧ ᱦᱚᱸ ᱟᱹᱰᱤ ᱞᱮᱴ ᱠᱮᱜ ᱟᱹᱧ ᱛᱟᱵᱚᱱ, ᱟᱨ ᱯᱷᱩᱞ ᱟᱞᱵᱟᱢ ᱵᱷᱤᱰᱤᱭᱳ ᱱᱤᱛᱚᱜ ᱫᱷᱟᱹᱵᱤᱡ ᱛᱮ ᱵᱟᱹᱧ ᱧᱟᱢ ᱟᱠᱟᱫᱼᱟ᱾ ᱟᱫᱚ ᱜᱟᱯᱟ ᱱᱟᱦᱟᱜ ᱠᱚᱱᱯᱷᱟᱨᱢ ᱠᱚ ᱮᱢᱚᱜ ᱟᱠᱚ ᱢᱮᱱᱛᱮ ᱠᱚ ᱢᱮᱱ ᱟᱠᱟᱫᱼᱟ, ᱟᱨ ᱟᱠᱚ ᱦᱚᱸ ᱵᱷᱤᱲ ᱵᱷᱟᱲ ᱠᱚᱨᱮ ᱛᱟᱦᱮᱸ ᱤᱫᱤ ᱛᱮ ᱱᱟᱦᱟᱜ ᱞᱚᱜᱚᱱ ᱵᱟᱠᱚ ᱮᱢ ᱫᱟᱲᱮ ᱟᱠᱟᱫᱼᱟ᱾ ᱟᱨ ᱤᱧ ᱢᱟᱧ ᱟᱥᱟ ᱞᱮᱫ ᱟᱹᱰᱤ ᱞᱚᱜᱚᱱᱤᱧ ᱧᱮᱞ ᱦᱚᱪᱚ ᱯᱮᱭᱟ, ᱮᱱᱠᱷᱟᱱ ᱚᱱᱟ ᱟᱥᱟ ᱞᱚᱜᱚᱱ ᱵᱟᱹᱧ ᱯᱩᱨᱩᱱ ᱫᱟᱲᱮ ᱟᱠᱟᱫᱼᱟ, ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ ᱛᱟᱵᱚᱱ᱾ ᱟᱨ ᱪᱮᱫ ᱤᱧ ᱢᱮᱱᱟ, ᱛᱚ ᱱᱤᱦᱟᱹᱛ ᱛᱟᱺᱜᱤ ᱛᱟᱲᱟᱜ ᱨᱮ ᱛᱟᱦᱮᱱ ᱯᱮ᱾ 1 ᱛᱟᱹᱨᱤᱠᱷ ᱢᱟ ᱱᱟᱦᱟᱜ ᱯᱩᱨᱟᱹ ᱴᱷᱟᱹᱣᱠᱟᱹ ᱟᱠᱟᱱ ᱯᱨᱳᱢᱳ ᱵᱷᱤᱰᱤᱭᱳ ᱪᱟᱸᱫᱚ ᱨᱟᱠᱟᱵ ᱥᱟᱶᱛᱮ ᱱᱟᱦᱟᱜ ᱟᱯᱞᱳᱰ ᱦᱩᱭᱩᱜ ᱠᱟᱱᱟ ᱱᱚᱣᱟ ᱪᱮᱱᱮᱞ ᱨᱮᱜᱮ᱾ ᱟᱨ ᱯᱩᱨᱟᱹ ᱯᱷᱩᱞ ᱵᱷᱤᱰᱤᱭᱳ ᱫᱚ ᱱᱟᱦᱟᱜ ᱱᱤᱦᱟᱹᱛᱤ 2-3 ᱫᱤᱱ ᱵᱷᱤᱛᱟᱹᱨ ᱛᱮ, ᱟᱫᱚ ᱚᱱᱠᱟ ᱴᱷᱟᱹᱣᱠᱟᱹ ᱫᱚ ᱱᱟᱦᱟᱜ ᱤᱧ ᱢᱮᱱᱟ 5 ᱛᱟᱹᱨᱤᱠᱷ ᱱᱟᱦᱟᱜ ᱯᱷᱩᱞ ᱵᱷᱤᱰᱤᱭᱳ ᱫᱚ ᱟᱯᱞᱳᱰ ᱟᱹᱧ ᱢᱮᱱᱮᱫ ᱟᱹᱧ᱾ ᱟᱨ ᱞᱟᱹᱠᱛᱤ ᱯᱟᱲᱟᱜᱼᱟ 5 ᱛᱟᱹᱨᱤᱠᱷ ᱢᱟᱲᱟᱝ ᱨᱮᱦᱚᱸ ᱯᱷᱩᱞ ᱵᱷᱤᱰᱤᱭᱳᱧ ᱟᱯᱞᱳᱰ ᱫᱟᱲᱮᱭᱟᱜᱼᱟ, ᱟᱨ ᱵᱟᱠᱷᱟᱱ ᱫᱚ 5 ᱛᱟᱹᱨᱤᱠᱷ ᱫᱚ ᱱᱟᱦᱟᱜ ᱯᱩᱨᱟᱹ ᱴᱷᱟᱹᱣᱠᱟᱹ ᱟᱠᱟᱱ ᱫᱤᱱ ᱨᱮ ᱱᱟᱦᱟᱜ ᱤᱧ ᱱᱮᱰᱟ ᱟᱠᱟᱫᱼᱟ ᱡᱮ 5 ᱛᱟᱹᱨᱤᱠᱷ ᱱᱟᱦᱟᱜ ᱯᱷᱩᱞ ᱵᱷᱤᱰᱤᱭᱳ ᱫᱚ ᱟᱯᱞᱳᱰ ᱦᱩᱭᱩᱜᱼᱟ᱾ ᱟᱫᱚ ᱴᱷᱤᱠ ᱜᱮᱭᱟ, ᱡᱟᱦᱟᱸ ᱛᱤᱱᱟᱹᱜ ᱟᱯᱮ ᱛᱟᱺᱜᱤ ᱛᱟᱲᱟᱜ ᱨᱮᱯᱮ ᱛᱟᱦᱮᱸ ᱞᱮᱱᱟ, ᱚᱱᱟ ᱟᱥᱟ ᱠᱩᱠᱢᱩ ᱟᱹᱰᱤ ᱫᱤᱱ ᱯᱚᱨᱮ ᱞᱮᱠᱟᱧ ᱯᱩᱨᱩᱱᱚᱜ ᱞᱮᱠᱟ ᱤᱧ ᱦᱚᱧ ᱵᱩᱡᱷᱟᱹᱣᱮᱫᱟ, ᱚᱱᱟᱜᱮ ᱫᱩᱠ ᱤᱧ ᱦᱚᱧ ᱵᱩᱡᱷᱟᱹᱣᱮᱫᱼᱟ᱾ ᱢᱟᱱᱮ ᱟᱹᱰᱤ ᱛᱤᱱᱟᱹᱜ ᱮᱢ ᱞᱚᱜᱚᱱᱚᱜᱼᱟ, ᱦᱚᱨᱚᱵᱚᱨᱚᱜᱼᱟ, ᱤᱱᱟᱹᱜ ᱡᱤᱱᱤᱥ ᱵᱟᱭ ᱜᱟᱱᱚᱜᱼᱟ᱾ ᱚᱱᱟᱜᱮ ᱫᱩᱠᱤᱧ ᱵᱩᱡᱷᱟᱹᱣᱮᱫᱼᱟ᱾ ᱟᱫᱚ ᱪᱮᱫ ᱦᱚᱸ ᱵᱟᱝ ᱠᱟᱱᱟ, ᱟᱠᱚ ᱦᱚᱸ ᱟᱹᱰᱤ ᱞᱮᱴ ᱨᱮ ᱵᱤᱡᱤ ᱵᱷᱤᱲ ᱵᱷᱟᱲ ᱨᱮᱠᱚ ᱛᱟᱦᱮᱸ ᱤᱫᱤ ᱛᱮ, ᱟᱹᱰᱤ ᱰᱷᱮᱨ ᱯᱨᱚᱡᱮᱠᱴ ᱠᱚ ᱥᱟᱵ ᱤᱫᱤ ᱛᱮ ᱯᱟᱞᱮ ᱚᱱᱠᱟ ᱠᱚ ᱞᱮᱴ ᱠᱮᱜᱼᱟ᱾ ᱪᱮᱫ ᱦᱚᱸ ᱵᱟᱝ ᱠᱟᱱᱟ, ᱚᱱᱠᱟ ᱢᱟ ᱵᱷᱤᱲ ᱵᱷᱟᱲ ᱨᱮ ᱢᱤᱢᱤᱫ ᱫᱷᱟᱣ ᱵᱤᱡᱤ ᱵᱷᱤᱲ ᱵᱷᱟᱲ ᱨᱮ ᱛᱟᱦᱮᱱ ᱠᱷᱟᱱ ᱢᱟ ᱡᱟᱦᱟᱱᱟᱜ ᱡᱤᱱᱤᱥ ᱜᱮ ᱠᱟᱹᱢᱤ ᱦᱚᱨᱟ ᱞᱚᱜᱚᱱ ᱵᱟᱭ ᱜᱟᱱᱚᱜᱼᱟ᱾ ᱟᱫᱚ ᱴᱷᱤᱠ ᱜᱮᱭᱟ, ᱛᱟᱺᱜᱤ ᱛᱟᱲᱟᱜ ᱨᱮ ᱛᱟᱦᱮᱱ ᱯᱮ ᱟᱨ ᱱᱚᱣᱟ ᱪᱮᱱᱮᱞ ᱨᱮᱜᱮ ᱵᱷᱤᱰᱤᱭᱳ ᱟᱯᱞᱳᱰ ᱦᱩᱭᱩᱜ ᱠᱟᱱᱟ ᱟᱨ ᱱᱤᱦᱟᱹᱛᱤ ᱟᱹᱰᱤ ᱵᱮᱥ ᱠᱚᱨᱟᱣ ᱦᱩᱭ ᱟᱠᱟᱱᱟ ᱢᱮᱱᱛᱮ ᱤᱧᱟᱹᱜ ᱟᱥᱟ, ᱟᱨ ᱱᱤᱦᱟᱹᱛᱤ ᱯᱮ ᱠᱩᱥᱤᱭᱟᱜᱼᱟ, ᱥᱟᱯᱳᱨᱴ ᱯᱷᱩᱞ ᱯᱮ ᱮᱢᱚᱜᱼᱟ, ᱚᱱᱟᱜᱮ ᱤᱧ ᱯᱟᱦᱴᱟ ᱥᱮᱫ ᱠᱷᱚᱱ ᱟᱥᱟᱧ ᱫᱚᱦᱚᱭᱮᱫᱼᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾